ᱨᱮᱭᱟᱲᱮᱭᱟ, ᱚᱸᱰᱮ ᱫᱚ ᱚᱱᱟ ᱦᱟᱛᱞᱟᱜ ᱜᱟᱰᱟ ᱨᱮ ᱱᱚᱜᱼᱚ ᱱᱚᱝᱠᱟ ᱠᱚᱜᱼᱟ, ᱦᱮᱸ ᱥᱮ? ᱱᱚᱣᱟ ᱫᱚ ᱦᱩᱭᱩᱜ ᱠᱟᱱᱟ ᱞᱚᱞᱚ ᱢᱮᱥᱤᱱ ᱡᱟᱭᱜᱟ, ᱦᱮᱸ ᱪᱮ? ᱡᱟᱦᱟᱸᱭ ᱵᱟᱹᱲᱛᱤ ᱨᱮᱭᱟᱲ ᱠᱚ᱾ ᱛᱚᱵᱮ ᱡᱚᱛᱚ ᱠᱷᱚᱱ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱱᱚᱰᱮ ᱡᱟᱦᱟᱸ ᱛᱤᱱᱟᱹᱜ ᱜᱮᱯᱮ ᱥᱮᱴᱮᱨ ᱟᱠᱟᱱ ᱛᱟᱵᱚᱱᱟ, ᱡᱮᱦᱮᱛᱩ ᱱᱚᱰᱮ ᱦᱟᱸᱜ ᱥᱟᱸᱭᱛᱷᱤᱭᱟ ᱵᱟᱡᱟᱨ ᱥᱩᱨ ᱧᱚᱜ ᱜᱮ ᱛᱟᱵᱚᱱᱟ, ᱦᱮᱸ ᱥᱮ? ᱠᱤᱪᱷᱩ ᱠᱤᱪᱷᱩ ᱢᱮᱱᱟᱜ ᱟᱠᱟᱫ ᱯᱮᱭᱟ ᱢᱟᱹᱭ ᱫᱟᱹᱭ ᱛᱟᱠᱚ, ᱜᱚ ᱵᱟᱵᱟ ᱛᱟᱠᱚ, ᱧᱮᱞ ᱟᱠᱟᱫ ᱯᱮᱭᱟᱹᱧ ᱵᱟᱝᱞᱟ ᱛᱮ ᱡᱟᱹᱥᱛᱤ ᱯᱮ ᱨᱚᱲᱮᱫ ᱛᱟᱵᱚᱱᱟ, ᱟᱵᱚ ᱥᱟᱱᱛᱟᱲ ᱫᱚᱵᱚᱱ ᱵᱟᱹᱜᱤᱭᱟᱜ ᱠᱟᱱᱟ᱾ ᱛᱚ ᱱᱚᱣᱟ ᱫᱚ ᱵᱟᱝ ᱵᱮᱥ ᱛᱟᱵᱚᱱᱟ, ᱦᱮᱸ ᱥᱮ? ᱥᱟᱱᱛᱟᱲ ᱠᱟᱱᱟ ᱵᱚᱱ, ᱥᱟᱱᱛᱟᱲᱟᱜ ᱨᱚᱲ ᱞᱮᱠᱟ ᱨᱤᱞᱟᱹᱢᱟᱞᱟ ᱨᱚᱲ ᱫᱚ ᱵᱟᱹᱱᱩᱜ ᱟᱠᱟᱫᱼᱟ᱾ ᱫᱤᱠᱩ ᱨᱚᱲ ᱫᱚ ᱟᱹᱰᱤ ᱠᱚᱥᱴᱚ ᱜᱮᱭᱟ᱾ ᱪᱮᱫ ᱞᱮᱠᱟ? ᱡᱩᱫᱤ ᱡᱟᱦᱟᱸᱭᱮ ᱠᱩᱞᱤᱧ ᱢᱮ, ᱡᱩᱫᱤ ᱤᱧ ᱜᱮᱠᱚ ᱠᱩᱞᱤᱧᱟ ᱫᱤᱠᱩ ᱛᱮ, "ᱵᱟᱵᱞᱩ ᱫᱟ ᱠᱤ ᱠᱚᱨছো?" ᱤᱧ ᱫᱚ ᱪᱮᱫ ᱤᱧ ᱢᱮᱱᱟ? ᱤᱧ ᱫᱚ ᱜᱤᱫᱟᱹᱨ ᱯᱤᱫᱟᱹᱨ ᱨᱮᱱ ᱦᱚᱲ ᱠᱟᱹᱱᱟᱹᱧ ᱛᱚ, ᱟᱫᱚ ᱤᱧ ᱫᱚ ᱦᱟᱸᱜ ᱤᱧ ᱢᱮᱱᱟ, "ছেলে মেয়ে নিয়ে শুয়ে আছি।" ᱟᱫᱚ ᱠᱚ ᱵᱩᱡᱷᱟᱹᱣ ᱠᱮᱫᱟ᱾ ᱠᱤᱱᱛᱩ ᱱᱚᱣᱟ ᱡᱤᱱᱤᱥ ᱜᱮ ᱡᱩᱫᱤ ᱩᱞᱴᱟᱹᱧ ᱞᱟᱹᱭ ᱠᱮ, "ᱵᱟᱵᱞᱩ ᱫᱟ ᱠᱤ ᱠᱚᱨছো?" ᱡᱩᱫᱤ ᱱᱤᱭᱟᱹ ᱜᱤᱧ ᱞᱟᱹᱭ ᱠᱮ ᱡᱮ, "মেয়ে ছেলেকে নিয়ে শুয়ে আছি", ᱟᱹᱰᱤ ᱠᱷᱟᱨᱟᱯ ᱡᱟᱭᱜᱟ ᱨᱮ ᱪᱟᱞᱟᱣ ᱠᱚᱜᱼᱟ, ᱦᱮᱸ ᱪᱮ? ᱠᱤᱱᱛᱩ ᱥᱟᱱᱛᱟᱲᱟᱜ ᱫᱚ ᱚᱱᱠᱟ ᱫᱚ ᱵᱟᱝ᱾ ᱥᱟᱱᱛᱟᱲ ᱫᱚ ᱟᱹᱰᱤ ᱢᱚᱡᱽ ᱛᱟ, "ᱵᱟᱵᱞᱩ ᱫᱟ ᱪᱮᱫ ᱮᱢ ᱪᱤᱠᱟᱹᱭᱮᱜᱼᱟ?" "ᱜᱤᱫᱟᱹᱨ ᱯᱤᱫᱟᱹᱨ ᱟᱛᱮ ᱤᱧ ᱜᱤᱛᱤᱡ ᱟᱠᱟᱱᱟ ᱭᱟ᱾" ᱛᱤᱱᱟᱹᱜ ᱢᱚᱡᱽ ᱢᱤᱫᱴᱮᱡ ᱨᱚᱲ ᱛᱟᱵᱚᱱ᱾ ᱥᱟᱱᱛᱟᱲ ᱛᱮᱦᱚᱸ ᱡᱩᱫᱤ ᱡᱟᱦᱟᱸᱭᱮ ᱨᱚᱲᱟᱭᱟ, "ᱮ ᱵᱟᱵᱟ, ᱵᱟᱵᱟᱭᱟ", ᱟᱡ ᱵᱟᱵᱟ ᱦᱚᱸᱭ ᱢᱮᱱᱟ, "ᱠᱚᱲᱟᱭ ᱦᱚᱦᱚᱣᱟᱹᱧ ᱠᱟᱱᱟ", ᱦᱮᱸ ᱪᱮ? ᱟᱵᱚᱣᱟᱜ ᱨᱚᱲ ᱨᱮ ᱢᱤᱫᱴᱮᱱ ᱫᱩᱞᱟᱹᱲ ᱢᱮᱱᱟᱜ ᱟᱠᱟᱫᱟ᱾ ᱱᱚᱜᱼᱚᱭ ᱡᱮ ᱟᱵᱚᱨᱮᱱ ᱜᱤᱫᱽᱨᱟᱹ ᱯᱟᱲᱦᱟᱜ ᱠᱚ ᱪᱟᱞᱟᱜ ᱠᱟᱱᱟ ᱵᱟᱝᱞᱟ ᱯᱟᱲᱦᱟᱜ, ᱦᱮᱸ ᱪᱮ? ᱱᱚᱣᱟ ᱫᱚ ᱠᱟᱱ ᱜᱮᱭᱟ, ᱵᱮᱝᱜᱚᱞ ᱨᱮ ᱢᱮᱱᱟᱜ ᱟᱠᱟᱫ ᱵᱚᱱᱟ, ᱵᱟᱝᱞᱟ ᱛᱮᱵᱚᱱ ᱨᱚᱲᱟ, ᱱᱚᱣᱟ ᱫᱚ ᱥᱟᱵᱷᱟᱵᱤᱠ ᱡᱤᱱᱤᱥ᱾ ᱡᱟᱦᱟᱸᱭ ᱵᱤᱦᱟᱨ ᱨᱮ ᱢᱮᱱᱟᱜ ᱟᱠᱟᱫ ᱠᱚᱣᱟ, ᱦᱤᱱᱫᱤ ᱛᱮᱠᱚ ᱨᱚᱲᱟ, ᱱᱚᱣᱟ ᱦᱚᱸ ᱥᱟᱵᱷᱟᱵᱤᱠ ᱜᱮ ᱛᱟᱵᱚᱱᱟ, ᱦᱮᱸ ᱪᱮ? ᱡᱟᱦᱟᱸᱭ ᱩᱲᱤᱥᱥᱟ ᱨᱮ ᱢᱮᱱᱟᱜ ᱟᱠᱟᱫ ᱵᱚᱱᱟ ᱥᱟᱱᱛᱟᱲ, ᱩᱱᱠᱩ ᱦᱚᱸ ᱩᱲᱤᱥᱥᱟ ᱛᱮᱠᱚ ᱨᱚᱲᱟ, ᱱᱚᱣᱟ ᱫᱚ ᱥᱟᱵᱷᱟᱵᱤᱠ ᱠᱟᱱ ᱛᱟᱵᱚᱱᱟ, ᱱᱚᱣᱟ ᱫᱚ ᱮᱴᱟᱜ ᱡᱤᱱᱤᱥ ᱫᱚ ᱵᱟᱝ ᱠᱟᱱᱟ, ᱨᱚᱲ ᱦᱩᱭᱩᱜᱼᱟ᱾ ᱮᱱᱛᱮ ᱨᱮᱦᱚᱸ ᱟᱵᱚᱣᱟᱜ ᱡᱟᱦᱟᱸ ᱠᱟᱱᱟ, ᱟᱵᱚᱣᱟᱜ ᱞᱮᱠᱟ ᱥᱤᱵᱤᱞ ᱫᱚ ᱵᱟᱹᱱᱩᱜᱼᱟ᱾ ᱢᱤᱫ ᱫᱤᱱ ᱠᱟᱹᱴᱤᱡ ᱠᱟᱹᱴᱤᱡ ᱜᱤᱫᱽᱨᱟᱹ ᱠᱚ ᱪᱟᱞᱟᱣ ᱟᱠᱟᱱᱟ ᱯᱟᱲᱦᱟᱜ, ᱦᱮᱸ ᱪᱮ? ᱫᱤᱫᱤᱢᱩᱱᱤ ᱪᱮᱫ ᱪᱚ ᱮᱠᱫᱚᱢ ᱯᱩᱨᱟᱹᱭ ᱞᱟᱹᱭ ᱟᱠᱚ ᱠᱟᱱᱟ, "ᱟᱛᱟ ᱜᱟᱪᱷᱮ ᱛᱚᱛᱟ ᱯᱟᱠᱷᱤ, ᱰᱟᱞᱤᱢ ᱜᱟᱪᱷᱮ ᱢᱚᱣ᱾" ᱢᱤᱫᱴᱮᱱ ᱜᱤᱫᱽᱨᱟᱹ ᱫᱚ ᱮᱴᱟᱜ ᱥᱮᱫ ᱮ ᱫᱷᱮᱭᱟᱱ ᱟᱠᱟᱫᱟ, ᱦᱮᱸ ᱪᱮ? ᱟᱫᱚ ᱫᱤᱫᱤᱢᱩᱱᱤ ᱢᱮᱛᱟ ᱫᱮᱭᱟ, "হ্যাঁ রে, পড়া বুঝতে পারলি?" ᱢᱮᱱᱫᱟ, "আমি দুবার করে বললাম।" ᱥᱟᱱᱛᱟᱲ ᱜᱤᱫᱽᱨᱟᱹ ᱠᱟᱱᱟᱭ, ᱪᱮᱫ ᱮ ᱢᱮᱱᱮᱜᱼᱟ? ᱢᱮᱱᱫᱟ, "ᱦᱮᱸ ᱭᱟ, ᱫᱤᱫᱤᱢᱩᱱᱤ ᱫᱚ ᱛᱤᱨᱮ ᱩᱰᱩᱠ ᱠᱟᱛᱮ ᱮ ᱞᱟᱹᱭᱟᱫ ᱵᱚᱱᱟ?" ᱩᱱᱤ ᱫᱚᱭ ᱢᱮᱱᱫᱟ, "ᱵᱟᱨ ᱫᱷᱟᱣᱤᱧ ᱞᱟᱹᱭᱟᱫ ᱯᱮᱭᱟ, দুবার করে বললাম᱾" ᱟᱨ ᱱᱩᱭ ᱫᱚ ᱦᱟᱱᱟᱴᱟᱜ ᱮ ᱪᱤᱱᱛᱟᱹᱣ ᱟᱠᱟᱫᱼᱟ᱾ ᱟᱫᱚ ᱥᱟᱭᱤᱰ ᱨᱮ ᱢᱮᱛᱟᱭ ᱠᱟᱱᱟ, "ᱦᱮᱸ ᱭᱟ, ᱫᱤᱫᱤᱢᱩᱱᱤ ᱫᱚ ᱛᱤᱨᱮ ᱚᱴᱟᱜ ᱠᱮᱫᱟ ᱟᱨᱮ ᱞᱟᱹᱭᱟᱫ ᱵᱚᱱᱟ?" ᱟᱫᱚ ᱚᱱᱟᱛᱤᱧ ᱢᱮᱱᱟ, ᱟᱵᱚᱣᱟᱜ ᱞᱮᱠᱟ ᱥᱟᱯᱷᱟ ᱥᱟᱹᱯᱷᱤ ᱵᱷᱟᱥᱟ ᱫᱚ ᱵᱟᱹᱱᱩᱜ ᱟᱠᱟᱫᱟ, ᱟᱵᱚᱣᱟᱜ ᱫᱚ ᱟᱹᱰᱤ ᱢᱚᱡᱽ ᱵᱷᱟᱥᱟ ᱠᱟᱱᱟ᱾ ᱢᱤᱫ ᱫᱤᱱ ᱢᱤᱫᱴᱮᱱ ᱜᱤᱫᱽᱨᱟᱹᱭ ᱢᱮᱛᱟᱭ ᱠᱟᱱᱟ, "ᱮ ᱵᱟᱹᱵᱩ, ᱢᱟᱥᱮ ᱞᱟᱹᱭ ᱯᱮ, ᱫᱷᱟᱹᱨᱛᱤ ᱨᱮ ᱮᱢᱚᱱ ᱢᱤᱫᱴᱮᱱ ᱡᱤᱱᱤᱥ ᱡᱚᱢᱟᱜ ᱢᱮᱱᱟᱜᱼᱟ, ᱡᱟᱦᱟᱸ ᱠᱚ ᱡᱚᱢ ᱞᱮᱠᱷᱟᱱ ᱦᱚᱲ ᱠᱟᱡᱟᱠ ᱨᱟᱹᱥᱠᱟᱹ ᱠᱚ ᱵᱩᱡᱷᱟᱹᱣᱟ, ᱪᱮᱫ ᱠᱟᱱᱟ ᱚᱱᱟ ᱡᱤᱱᱤᱥ?" ᱢᱤᱫᱴᱮᱱ ᱫᱟᱜᱟ ᱵᱤᱡᱟᱹᱜ ᱮ ᱛᱟᱦᱮᱸ ᱠᱟᱱᱟ, ᱢᱮᱱᱫᱟᱭ, "ᱫᱤᱫᱤᱢᱩᱱᱤ, ᱚᱱᱟ ᱫᱚ ᱤᱧᱤᱧ ᱵᱟᱲᱟᱭᱟ᱾" ᱢᱮᱱᱫᱟᱭ, "ᱦᱮᱸ, ᱢᱟ ᱞᱟᱹᱭ ᱢᱮ, ᱪᱮᱫ ᱠᱟᱱᱟ ᱛᱟᱦᱞᱮ?" ᱢᱮᱱᱫᱟᱭ, "ᱠᱷᱟᱹᱭᱱᱤ᱾" ᱢᱮᱱᱫᱟᱭ, "ᱠᱷᱟᱹᱭᱱᱤ ᱫᱚ ᱪᱮᱫᱟᱜ ᱭᱟ?" ᱢᱮᱱᱫᱟᱭ, "ᱡᱚᱢ ᱢᱟᱲᱟᱝ ᱨᱮ ᱡᱚᱛᱚ ᱦᱚᱲ ᱨᱟᱹᱥᱠᱟᱹ ᱛᱮᱠᱚ ᱛᱷᱟᱭᱚᱭᱟ᱾" ᱢᱟ, ᱜᱤᱫᱽᱨᱟᱹ ᱛᱤᱱᱟᱹᱜ ᱠᱚ ᱪᱮᱫ ᱞᱮᱠᱟ ᱟᱠᱟᱱ ᱛᱟᱵᱚᱱᱟ, ᱮᱠᱫᱚᱢ ᱠᱚ ᱩᱞᱟᱹᱴ ᱯᱟᱞᱟᱴ ᱮᱱᱟ ᱱᱮᱛᱟᱨ ᱫᱚ᱾ ᱚᱱᱟᱛᱤᱧ ᱢᱮᱱᱟ, ᱢᱟᱹᱱᱢᱤ ᱰᱨᱮᱥ ᱵᱚᱱ ᱦᱚᱨᱚᱜ ᱠᱮᱫᱟ ᱱᱮᱛᱟᱨ ᱫᱚ ᱚᱲᱮᱡ ᱚᱲᱮᱡ᱾ ᱦᱮᱸ ᱪᱮ, ᱛᱤᱱᱟᱹᱜ ᱨᱚᱠᱚᱢᱟᱜ ᱚᱲᱮᱡ ᱮᱢ ᱧᱮᱞᱟ᱾ ᱠᱤᱪᱷᱩ ᱠᱤᱪᱷᱩ ᱟᱝᱨᱚᱵ ᱢᱟ ᱱᱚᱝᱠᱟᱱᱟᱜ ᱦᱚᱸ ᱩᱰᱩᱠ ᱠᱟᱱᱟ, ᱢᱚᱱᱮᱭᱟᱢ ᱰᱟᱝᱨᱟ ᱠᱚ ᱯᱟᱹᱜᱩᱨ ᱟᱠᱟᱫᱟ᱾ ᱢᱮᱱᱟᱜᱼᱟ᱾ ᱵᱟᱵᱟ ᱛᱟᱠᱚ, ᱦᱟᱲᱟᱢᱵᱟ ᱛᱟᱠᱚ ᱫᱚ ᱵᱟᱠᱚ ᱦᱚᱨᱚᱜ ᱮᱫ ᱛᱟᱦᱮᱸᱫ᱾ ᱟᱫᱚ ᱤᱧᱟᱹᱜ ᱢᱮᱱ ᱫᱚ ᱱᱤᱭᱟᱹ ᱠᱟᱱᱟ ᱡᱮ ᱢᱟᱹᱱᱢᱤ ᱰᱨᱮᱥ ᱠᱚ ᱦᱚᱨᱚᱜ ᱠᱮᱫᱟ ᱚᱲᱮᱡ ᱚᱲᱮᱡ, ᱛᱟᱨ ᱢᱟᱱᱮ ᱫᱚ ᱪᱮᱫ? ᱞᱟᱡᱟᱣ ᱪᱟᱵᱟᱭᱮᱱᱟ᱾ ᱵᱟᱦᱟ ᱡᱚᱛᱚ ᱠᱚ ᱵᱮᱱᱟᱣ ᱠᱮᱜᱼᱟ ᱯᱞᱟᱥᱴᱤᱠ ᱨᱮᱱᱟᱝ᱾ ᱧᱮᱞ ᱯᱮ, ᱛᱤᱦᱤᱧ ᱦᱚᱸᱠᱚ ᱟᱹᱠᱷᱨᱤᱧᱮᱜᱼᱟ ᱜᱚᱴᱟ ᱦᱟᱱᱟ ᱫᱷᱟᱨᱮ ᱫᱷᱟᱨᱮ ᱛᱮ᱾ ᱵᱟᱦᱟ ᱡᱚᱛᱚ ᱠᱚ ᱵᱮᱱᱟᱣ ᱠᱮᱫᱟ ᱯᱞᱟᱥᱴᱤᱠ ᱨᱮᱱᱟᱝ, ᱛᱟᱨ ᱢᱟᱱᱮ ᱫᱚ ᱪᱮᱫ? ᱥᱚᱸᱫᱷᱟᱲ ᱥᱚ ᱪᱟᱵᱟᱭᱮᱱᱟ᱾ ᱦᱮᱸᱥᱮ? ᱟᱴᱟ ᱨᱩᱴᱤ ᱠᱷᱚᱱ ᱠᱚ ᱵᱮᱱᱟᱣ ᱠᱮᱜᱼᱟ ᱵᱨᱮᱰ, ᱠᱷᱟᱹᱞᱤ ᱡᱚᱢ ᱧᱩ ᱨᱮ ᱛᱮᱫ ᱥᱤᱵᱤᱞ ᱧᱟᱢ ᱮᱱᱟ᱾ ᱟᱨ ᱱᱚᱰᱮ ᱡᱟᱦᱟᱸ ᱛᱤᱱᱟᱹᱜ ᱢᱟᱹᱭ ᱫᱟᱹᱭ ᱛᱟᱠᱚ ᱢᱮᱱᱟᱜ ᱟᱠᱟᱫ ᱠᱚ, ᱢᱮᱫᱦᱟ ᱠᱚ ᱪᱮᱦᱨᱟ ᱠᱮᱜᱼᱟ ᱢᱮᱠᱟᱯ ᱛᱮ, ᱛᱟᱨ ᱢᱟᱱᱮ ᱫᱚ ᱪᱮᱫ? ᱟᱴᱟ ᱢᱚᱭᱫᱟ ᱨᱮᱱᱟᱜ ᱫᱟᱢ ᱵᱟᱹᱲᱛᱤᱭᱮᱱᱟ᱾ ᱟᱨ ᱟᱵᱚ ᱠᱚᱲᱟ ᱠᱚ ᱵᱟᱪᱷᱟᱣ ᱠᱮᱫ ᱵᱚᱱᱟ ᱴᱟᱠᱟ ᱨᱮ, ᱚᱱᱟ ᱛᱮᱜᱮ ᱛᱚ ᱥᱟᱹᱨᱤ ᱫᱩᱞᱟᱹᱲ ᱦᱚᱸ ᱪᱟᱵᱟᱭᱮᱱᱟ᱾ ᱦᱮᱸ ᱪᱮ? ᱱᱮᱛᱟᱨ ᱫᱚ ᱡᱟᱦᱟᱸᱭ ᱴᱷᱮᱡ ᱜᱮ ᱴᱟᱠᱟ, ᱩᱱᱤ ᱨᱮᱱ ᱜᱮᱢ ᱧᱮᱞᱮᱭᱟ ᱮᱥᱮᱞ ᱵᱟᱹᱦᱩ᱾ ᱱᱚᱣᱟ ᱫᱚ ᱱᱮᱛᱟᱨ ᱫᱚ ᱱᱚᱝᱠᱟ ᱟᱠᱟᱱ ᱜᱮᱭᱟ᱾ ᱚᱱᱮ ᱵᱟᱠᱚ ᱢᱮᱱᱟ, ᱠᱩᱲᱤ ᱛᱟᱞᱟᱨᱮ ᱡᱩᱫᱤᱢ ᱞᱮᱠᱷᱟᱭ 500, 1000 ᱴᱟᱠᱟ, ᱛᱤᱱᱟᱹᱜ ᱠᱩᱲᱤᱢ ᱧᱮᱞ ᱠᱚᱣᱟ, ᱴᱮᱨᱟ ᱠᱚᱭᱚᱜ ᱥᱟᱶᱛᱮ ᱢᱩᱞᱩᱡ ᱞᱟᱸᱫᱟ᱾ ᱠᱩᱲᱤ ᱫᱚᱠᱚ ᱥᱟᱡᱟᱜᱼᱟ, ᱢᱮᱱᱫᱚ ᱚᱡᱚᱜᱟᱠᱚ ᱢᱮᱠᱟᱯ ᱥᱟᱶᱛᱮ ᱥᱮᱱᱴ, ᱟᱨ ᱠᱩᱲᱤ ᱫᱚᱠᱚ ᱠᱷᱚᱡᱚᱜ ᱜᱮᱭᱟ ᱴᱟᱠᱟ ᱵᱟᱞᱟ ᱵᱚᱭᱯᱷᱨᱮᱱᱰ᱾ ᱠᱩᱲᱤ ᱫᱚᱠᱚ ᱢᱮᱱᱟ, ᱴᱟᱠᱟ ᱛᱟᱦᱮᱸ ᱞᱮᱱ ᱛᱟᱭ ᱠᱷᱟᱱ ᱠᱤᱨᱤᱧᱤᱧᱟᱭ ᱢᱚᱝᱞᱟ ᱯᱚᱨᱚᱴᱟ, ᱵᱷᱩᱜᱟᱹᱜ ᱡᱷᱤᱞᱟᱹᱯᱤ, ᱞᱟᱹᱰᱩ, ᱟᱨ ᱩᱱᱤ ᱠᱚᱲᱟ ᱜᱤᱧ ᱠᱩᱥᱤᱣᱟᱭᱟ, ᱡᱩᱫᱤ ᱦᱚᱸ ᱩᱵ ᱫᱚ ᱛᱟᱦᱮᱸ ᱠᱚᱜ ᱛᱟᱭ ᱯᱟᱺᱰᱩ᱾ ᱢᱮᱱᱫᱟᱭ, ᱡᱩᱫᱤᱭ ᱠᱤᱨᱤᱧᱤᱧᱟ ᱵᱮᱱᱟᱨᱚᱥᱤ ᱥᱟᱹᱲᱤ, ᱩᱠᱩ ᱫᱟᱱᱟᱝ ᱮ ᱪᱚᱜ ᱤᱧ ᱨᱮᱦᱚᱸ ᱵᱟᱹᱧ ᱵᱩᱡᱷᱟᱹᱣ ᱠᱮᱭᱟ ᱟᱹᱲᱤᱥ᱾ ᱢᱮᱱᱫᱟᱭ, ᱡᱟᱦᱟᱸ ᱛᱤᱱᱟᱹᱜ ᱛᱟᱦᱮᱱ ᱛᱟᱭ ᱞᱚᱠᱲᱮ ᱡᱟᱸᱜᱟ ᱰᱚᱵᱮ ᱞᱟᱡ, ᱦᱚᱲᱢᱚ ᱦᱮᱸᱫᱮ ᱨᱚᱝ, ᱟᱨ ᱢᱳᱵᱟᱭᱤᱞ ᱮ ᱠᱤᱨᱤᱧᱟᱹᱧ ᱠᱷᱟᱱ ᱮᱢᱟ ᱦᱟᱭᱟᱹᱧ ᱢᱚᱱ᱾ ᱚᱱᱟᱛᱮ ᱠᱚᱲᱟ ᱠᱚᱧ ᱢᱮᱛᱟ ᱯᱮᱭᱟ, ᱱᱮᱛᱟᱨ ᱫᱚ ᱠᱩᱲᱤ ᱫᱚ ᱠᱷᱚᱡᱚᱜ ᱜᱮᱭᱟ ᱠᱚ ᱵᱮᱥ ᱪᱮᱛᱟᱱ ᱵᱮᱥ, ᱟᱨ ᱵᱟᱪᱷᱟᱣ ᱞᱟᱹᱜᱤᱫ ᱠᱩᱲᱤᱭᱟᱜ ᱫᱚ ᱵᱟᱝ ᱛᱟᱦᱮᱱ ᱛᱟᱠᱚᱣᱟ ᱢᱩᱪᱟᱹᱫ ᱢᱮᱱᱫᱚ ᱥᱮᱥ᱾ ᱚᱱᱟᱛᱮ ᱠᱚ ᱢᱮᱱ ᱠᱟᱫᱟ, ᱴᱟᱠᱟ ᱜᱮ ᱢᱟᱨᱟᱝ ᱵᱩᱨᱩ, ᱴᱟᱠᱟ ᱜᱮ ᱡᱟᱦᱮᱨ ᱟᱭᱳ, ᱟᱨ ᱴᱟᱠᱟ ᱛᱟᱦᱮᱸ ᱞᱮᱱᱠᱷᱟᱱ ᱨᱟᱺᱰᱤ ᱪᱷᱟᱹᱰᱣᱤ ᱡᱚᱛᱚ ᱜᱮᱠᱚ ᱠᱚᱭᱚᱜ᱾ ᱦᱮᱸ ᱪᱮ? ᱟᱫᱚ ᱚᱱᱟᱛᱮ ᱠᱚᱲᱟ ᱠᱚᱧ ᱢᱮᱛᱟ ᱯᱮᱭᱟ, ᱵᱟᱹᱵᱩ, ᱱᱮᱛᱟᱨ ᱫᱚ ᱴᱟᱠᱟ ᱯᱤᱪᱷᱚᱱ ᱨᱮ ᱪᱟᱞᱟᱜ ᱯᱮ, ᱧᱮᱞ ᱯᱮ ᱡᱚᱛᱚ ᱜᱮ ᱴᱷᱤᱠᱚᱜ ᱛᱟᱵᱚᱱᱟ᱾ ᱱᱮᱛᱟᱨ ᱫᱚ ᱱᱚᱝᱠᱟ ᱟᱠᱟᱱ ᱜᱮᱭᱟ, ᱦᱮᱸ ᱥᱮ? ᱚᱱᱮ ᱵᱟᱠᱚ ᱢᱮᱱᱟ, ᱢᱮᱱ ᱠᱟᱫᱟ ᱠᱚ ᱱᱮᱛᱟᱨ ᱫᱚ ᱪᱮᱫ ᱞᱮᱠᱟ, ᱠᱩᱲᱤ ᱦᱚᱧ ᱧᱮᱞ ᱟᱠᱟᱫ ᱠᱚᱣᱟ, ᱮᱥᱮᱞ ᱮᱥᱮᱞ ᱠᱚᱲᱟ ᱠᱚ ᱵᱟᱪᱷᱟᱣ ᱵᱚᱱᱟ᱾ ᱠᱚᱲᱟ ᱦᱚᱸᱞᱮ ᱱᱚᱝᱠᱟᱱ ᱜᱮᱭᱟ, ᱠᱚᱲᱟ ᱦᱚᱸ ᱛᱚ ᱵᱟᱞᱮ ᱠᱷᱟᱨᱟᱯᱟ, ᱡᱟᱦᱟᱸᱭ ᱮᱥᱮᱞ ᱧᱚᱜ ᱟᱭ ᱩᱱᱤ ᱠᱩᱲᱤ ᱜᱮᱞᱮ ᱠᱩᱥᱤᱣᱟᱭᱟ᱾ ᱟᱫᱚ ᱤᱧ ᱫᱩᱧ ᱢᱮᱱᱟ, ᱮᱥᱮᱞ ᱜᱮ ᱡᱩᱫᱤ ᱫᱟᱢ ᱠᱚᱜ, ᱛᱟᱦᱞᱮ ᱵᱟᱡᱟᱨ ᱨᱮᱫᱚ ᱟᱯᱮᱞ ᱠᱷᱚᱡ ᱫᱚ ᱢᱩᱞᱟᱹ ᱨᱮᱱᱟᱜ ᱫᱟᱢ ᱡᱟᱹᱥᱛᱤ ᱠᱚᱜᱼᱟ, ᱦᱮᱸ ᱪᱮ? ᱟᱨ ᱦᱮᱸᱫᱮ ᱡᱤᱱᱤᱥ ᱡᱩᱫᱤ ᱠᱷᱟᱨᱟᱯ ᱠᱚᱜ, ᱛᱟᱦᱞᱮ ᱥᱠᱩᱞ ᱨᱮᱱᱟᱝ ᱵᱞᱮᱠᱵᱳᱨᱰ ᱫᱚ ᱛᱤᱥ ᱜᱮ ᱵᱟᱝ ᱦᱮᱸᱫᱮ ᱠᱚᱜᱼᱟ᱾ ᱟᱫᱚ ᱟᱯᱮ ᱫᱚᱯᱮ ᱢᱮᱱᱮᱫᱼᱟ, ᱡᱩᱫᱤ ᱨᱩᱯ ᱜᱮᱵᱚᱱ ᱠᱷᱚᱡᱚᱜᱼᱟ, ᱛᱟᱦᱞᱮ ᱱᱚᱣᱟ ᱫᱷᱟᱹᱨᱛᱤ ᱫᱚ ᱢᱟᱨᱟᱜ ᱪᱮᱬᱮ ᱠᱚ ᱢᱚᱡᱟ᱾ ᱧᱮᱞ ᱯᱮ ᱛᱤᱱᱟᱹᱜ ᱢᱚᱡᱟ ᱠᱚ, ᱪᱮᱫ ᱛᱮᱦᱚᱸ ᱵᱟᱠᱚ ᱠᱚᱢᱟ᱾ ᱛᱚᱵᱮ ᱢᱟᱨᱟᱜ ᱪᱮᱬᱮ ᱧᱮᱞ ᱠᱟᱛᱮ ᱫᱚ ᱪᱤᱠᱟᱹᱢ ᱢᱮᱱᱟ ᱡᱮ ᱢᱟᱨᱟᱜ ᱜᱮ ᱵᱤᱧ ᱡᱤᱞ ᱠᱚ ᱡᱚᱢᱟ, ᱦᱮᱸ ᱪᱮ? ᱱᱮᱛᱟᱨ ᱫᱚ ᱱᱚᱝᱠᱟ ᱟᱠᱟᱱᱟ᱾ ᱟᱵᱟᱨ ᱠᱤᱪᱷᱩ ᱠᱤᱪᱷᱩ ᱡᱤᱱᱤᱥ ᱦᱚᱸ ᱱᱚᱝᱠᱟ ᱟᱠᱟᱱᱟᱧ ᱧᱮᱞ ᱟᱠᱟᱫᱟ, ᱡᱚᱠᱷᱚᱱ ᱜᱮ ᱟᱵᱚᱨᱮᱱ ᱵᱤᱴᱤ ᱛᱟᱠᱚ ᱠᱚ ᱦᱟᱨᱟ ᱡᱩᱣᱟᱹᱱᱚᱜ ᱠᱟᱱ ᱛᱟᱵᱚᱱᱟ, ᱠᱚᱲᱟ ᱠᱚ ᱥᱮ ᱢᱟᱹᱭ ᱛᱟᱠᱚ, ᱜᱚ ᱵᱟᱵᱟ ᱛᱚᱠᱷᱚᱱ ᱫᱚᱠᱚ ᱜᱟᱞᱢᱟᱨᱟᱜᱼᱟ, ᱠᱚᱲᱟ ᱠᱷᱟᱡ ᱫᱚᱠᱚ ᱢᱮᱱᱟ, "ᱫᱟᱨᱟ ᱦᱟᱨᱟ ᱚᱲᱟᱜ ᱠᱷᱚᱱ ᱵᱟᱹᱦᱩ ᱵᱚᱱ ᱟᱹᱜᱩᱭᱮᱭᱟ", ᱟᱨ ᱠᱩᱲᱤ ᱠᱷᱟᱡ ᱫᱚ ᱢᱮᱱᱟ ᱠᱚ, "ᱠᱤᱥᱟᱹᱬ ᱚᱲᱟᱜ ᱨᱮᱞᱟᱝ ᱡᱟᱶᱟᱭ ᱠᱟᱭᱟ᱾" ᱤᱧ ᱫᱩᱧ ᱢᱮᱱᱟ, ᱱᱚᱜᱼᱚ ᱱᱟ ᱪᱤᱱᱛᱟᱹ ᱫᱚ ᱵᱷᱩᱞ ᱜᱮ ᱛᱟᱵᱚᱱᱟ᱾ ᱚᱱᱮ ᱵᱟᱠᱚ ᱢᱮᱱᱟ, ᱟᱢ ᱠᱷᱚᱱᱮ ᱠᱤᱥᱟᱹᱬ ᱜᱮᱛᱮ ᱪᱮᱛᱟᱱ ᱫᱚ ᱟᱞᱚᱢ ᱢᱚᱱᱮᱭᱮᱭᱟ᱾ ᱟᱢ ᱠᱷᱚᱱᱮ ᱠᱤᱥᱟᱹᱬ ᱜᱮᱛᱮ ᱪᱮᱛᱟᱱ ᱟᱞᱚᱢ ᱢᱚᱱᱮᱭᱮᱭᱟ, ᱪᱮᱫᱟᱜ ᱥᱮ ᱡᱚᱛᱚ ᱠᱷᱚᱱ ᱪᱮᱛᱟᱱ ᱨᱮᱫᱚ ᱥᱮᱭᱟ ᱡᱤᱞ ᱡᱚᱢ ᱜᱤᱫᱤ ᱠᱚ ᱩᱰᱟᱹᱜᱼᱟ᱾ ᱟᱨ ᱟᱢ ᱠᱷᱚᱱᱮ ᱱᱟᱪᱟᱨ ᱜᱮᱛᱮ ᱵᱟᱹᱲᱤᱡ ᱟᱞᱚᱢ ᱢᱚᱱᱮᱭᱮᱭᱟ, ᱥᱟᱹᱜᱟᱹᱭ ᱛᱟᱭᱚᱢ ᱚᱠᱚᱭ ᱠᱚ ᱚᱠᱟ ᱞᱮᱠᱟᱱ ᱡᱚᱛᱚ ᱠᱚ ᱵᱩᱡᱷᱟᱹᱜᱼᱟ᱾ ᱦᱮᱸ ᱪᱮ? ᱠᱟᱛᱷᱟ ᱫᱚ ᱱᱤᱭᱟᱹ ᱠᱟᱱᱟ, ᱠᱤᱥᱟᱹᱬ ᱚᱲᱟᱜ ᱠᱟᱱᱟ ᱢᱮᱱᱛᱮ ᱡᱮ ᱥᱩᱠ ᱮ ᱧᱟᱢᱟ, ᱱᱚᱣᱟ ᱨᱮᱱᱟᱜ ᱜᱮᱨᱮᱱᱴᱤ ᱫᱚ ᱵᱟᱹᱱᱩᱜᱼᱟ᱾ ᱦᱮᱸ ᱪᱮ? ᱚᱱᱟ ᱦᱚᱛᱮᱡ ᱛᱮ ᱚᱱᱠᱟ ᱫᱚ ᱵᱟᱝ᱾ ᱟᱯᱮ ᱱᱤᱭᱟᱹ ᱜᱮ ᱧᱮᱞ ᱛᱟᱵᱚᱱ ᱯᱮ, ᱡᱟᱦᱟᱸ ᱛᱤᱥ ᱢᱤᱫᱴᱮᱱ ᱠᱤᱥᱟᱹᱬ ᱚᱲᱟᱜ ᱨᱮ ᱯᱮᱲᱟᱜ ᱪᱟᱞᱟᱜ ᱢᱮ, ᱩᱱᱟᱹᱜ ᱫᱚ ᱵᱟᱠᱚ ᱫᱮᱵᱟ ᱥᱮᱵᱟ ᱢᱮᱭᱟ᱾ ᱪᱮᱫ ᱞᱮᱠᱟ ᱪᱚᱠᱚ ᱢᱮᱱᱟ, "ᱦᱟᱹᱨ, ᱦᱮᱡ ᱮᱱᱟᱭ, ᱱᱤᱛᱚᱜ ᱟᱨᱚ ᱤᱥᱤᱱᱟᱭ ᱢᱮ᱾" ᱠᱤᱱᱛᱩ ᱢᱤᱫᱴᱮᱱ ᱠᱤᱥᱟᱹᱬ ᱦᱚᱲ ᱨᱮᱸᱜᱮᱡ ᱚᱲᱟᱜ ᱨᱮ ᱦᱤᱡᱩᱜ ᱢᱟ, ᱩᱱᱤ ᱫᱮᱵᱟ ᱥᱮᱵᱟ ᱞᱟᱹᱜᱤᱫ ᱠᱚ ᱫᱟᱹᱲ ᱵᱟᱲᱟᱭᱟ᱾ ᱛᱟᱨ ᱢᱟᱱᱮ ᱟᱥᱚᱞ ᱡᱟᱦᱟᱸ ᱥᱩᱠ ᱠᱟᱱᱟ ᱥᱮ, ᱚᱱᱟ ᱫᱚ ᱦᱚᱭ ᱨᱮᱸᱜᱮᱡ ᱚᱲᱟᱜ ᱨᱮ ᱟᱨ ᱵᱟᱠᱷᱟᱱ ᱵᱟᱨᱟᱵᱟᱨᱤ ᱨᱮ ᱛᱟᱦᱮᱱᱟ᱾ ᱛᱚᱵᱮ ᱱᱤᱭᱟᱹ ᱦᱚᱸ ᱵᱟᱝ ᱠᱟᱱᱟ ᱡᱮ ᱡᱚᱛᱚ ᱠᱤᱥᱟᱹᱬ ᱜᱮᱠᱚ ᱠᱷᱟᱨᱟᱯᱟ, ᱚᱱᱟ ᱫᱚ ᱵᱟᱹᱧ ᱢᱮᱱᱟ᱾ ᱢᱮᱱᱟᱜ ᱟᱠᱟᱫ ᱠᱚᱣᱟ ᱵᱟᱹᱲᱛᱤ ᱜᱮᱛᱮᱫ ᱜᱮᱠᱚ ᱠᱷᱟᱨᱟᱯ ᱛᱟᱵᱚᱱᱟ᱾ ᱟᱫᱚ ᱚᱱᱟᱛᱮ ᱢᱮᱱᱟ, ᱡᱚᱢ ᱯᱮ, ᱧᱩᱭ ᱯᱮ, ᱨᱟᱹᱥᱠᱟᱹᱜ ᱯᱮ, ᱱᱚᱝᱠᱟᱱᱟᱜ ᱫᱤᱱ ᱫᱚ ᱵᱟᱝ ᱦᱤᱡᱩᱜᱼᱟ᱾ ᱟᱨ ᱢᱟᱹᱱᱢᱤ ᱡᱤᱭᱚᱱ ᱫᱚ ᱱᱚᱝᱠᱟᱱ ᱢᱤᱫᱴᱮᱱ ᱡᱤᱭᱚᱱ ᱠᱟᱱᱟ, ᱞᱟᱦᱟ ᱛᱟᱭᱚᱢ ᱡᱚᱛᱚ ᱵᱚᱱ ᱜᱩᱡᱩᱜᱼᱟ᱾ ᱦᱮᱸ ᱪᱮ? ᱚᱱᱟ ᱦᱚᱛᱮᱡ ᱛᱮ ᱨᱟᱹᱥᱠᱟᱹ ᱜᱮ ᱫᱚᱨᱠᱟᱨ ᱠᱟᱱ ᱛᱟᱵᱚᱱᱟ᱾ ᱛᱚᱵᱮ ᱡᱟᱭ ᱵᱟᱦᱳᱠ, ᱱᱚᱝᱠᱟᱱᱟᱜ ᱟᱨᱦᱚᱸ ᱢᱮᱱᱟᱜ ᱟᱠᱟᱫ ᱜᱮᱭᱟ᱾ ᱮᱱᱟᱱ ᱨᱮ ᱫᱟᱫᱟ ᱛᱟᱠᱚ ᱠᱚ ᱢᱮᱱ ᱟᱠᱟᱫᱤᱧᱟ, "ᱵᱟᱵᱞᱩ ᱫᱟ, ᱡᱟᱹᱥᱛᱤ ᱫᱚ ᱟᱞᱚᱢ ᱞᱟᱹᱭ ᱛᱟᱵ ᱛᱟᱵᱚᱱᱟ᱾" ᱦᱮᱸ ᱪᱮ? ᱢᱮᱱ ᱫᱟᱠᱚ, "ᱵᱤᱴᱤ ᱛᱟᱠᱚ ᱢᱤᱫ ᱴᱷᱮᱱ ᱞᱮ ᱫᱩᱲᱩᱵ ᱠᱚᱜ ᱠᱟᱱᱟ᱾" ᱟᱫᱚ ᱴᱷᱤᱠ ᱜᱮᱭᱟ, ᱚᱱᱠᱟᱱᱟᱜ ᱠᱤᱪᱷᱩ ᱫᱚ ᱦᱟᱸᱜ ᱵᱟᱹᱧ ᱞᱟᱹᱭ ᱛᱟᱵᱚᱱᱟ, ᱡᱮ ᱡᱟᱛᱮ ᱠᱷᱟᱨᱟᱯ ᱧᱚᱜ ᱵᱩᱡᱷᱟᱹᱜ᱾ ᱟᱫᱚ ᱤᱧ ᱫᱚ ᱞᱟᱹᱞᱟᱹᱭ ᱫᱚ ᱱᱤᱭᱟᱹ ᱦᱚᱛᱮᱡ ᱛᱮᱜᱮ ᱥᱟᱱᱟᱧᱟ, ᱠᱤᱪᱷᱩ ᱠᱤᱪᱷᱩ ᱵᱤᱴᱤ ᱛᱟᱠᱚ ᱦᱚᱸ ᱢᱮᱱᱟᱜ ᱟᱠᱟᱫ ᱠᱚᱣᱟ, ᱟᱡ ᱜᱚᱜᱚ ᱪᱮᱫ ᱮ ᱢᱮᱛᱟᱭᱟ? "ᱮ ᱜᱚ, ᱜᱚ ᱱᱟ, ᱤᱧ ᱫᱚ ᱮᱥᱮᱞ ᱠᱚᱲᱟ ᱨᱮ ᱡᱟᱶᱟᱭ ᱠᱟᱹᱧ ᱯᱮ", ᱞᱟᱹᱭ ᱱᱟ ᱞᱟᱹᱭ ᱛᱟᱠᱚ᱾ ᱟᱫᱚᱧ ᱢᱮᱱᱟ, ᱮ ᱵᱤᱴᱤ, ᱚᱱᱠᱟ ᱫᱚ ᱵᱟᱠᱚ ᱵᱟᱪᱷᱟᱣᱟ᱾ ᱟᱫᱚ ᱚᱱᱟᱛᱮ ᱤᱧ ᱫᱩᱧ ᱢᱮᱱᱟ, ᱡᱟᱦᱟᱸᱭ ᱠᱩᱲᱤ ᱠᱚᱲᱟ ᱯᱮ ᱵᱟᱪᱷᱟᱣ ᱞᱮ, ᱩᱱᱠᱩ ᱠᱩᱲᱤ ᱫᱚᱯᱮ ᱫᱩᱸᱫᱷᱤ ᱜᱮᱭᱟ᱾ ᱡᱟᱦᱟᱸᱭ ᱠᱩᱲᱤ ᱠᱚᱲᱟ ᱯᱮ ᱵᱟᱪᱷᱟᱣ ᱞᱮ, ᱩᱱᱠᱩ ᱠᱩᱲᱤ ᱫᱚᱯᱮ ᱫᱩᱸᱫᱷᱤ ᱜᱮᱭᱟ᱾ ᱪᱮᱫᱟᱜ ᱥᱮ ᱜᱟᱹᱰᱤ ᱫᱚ ᱡᱟᱦᱟᱸ ᱛᱤᱱᱟᱹᱜ ᱱᱟᱣᱟ ᱜᱮ ᱛᱟᱦᱮᱱ, ᱥᱟᱭᱞᱮᱱᱥᱟᱨ ᱯᱟᱭᱤᱯ ᱫᱚ ᱦᱮᱸᱫᱮ ᱜᱮᱭᱟ᱾ ᱦᱮᱸ ᱪᱮ?